ᱟᱯᱮ ᱟᱹᱛᱩ ᱨᱮ ᱟᱹᱰᱤ ᱜᱟᱱ ᱡᱚᱱᱛᱩᱧ ᱧᱮᱞ ᱧᱟᱢᱮᱫ ᱠᱚᱣᱟ᱾ ᱰᱟᱝᱨᱤ, ᱢᱮᱨᱚᱢ, ᱥᱩᱠᱨᱤ, ᱯᱩᱥᱤ, ᱥᱮᱛᱟ᱾ ᱢᱮᱱᱠᱷᱟᱱ ᱟᱨ ᱢᱤᱫ ᱞᱮᱠᱟᱱ ᱡᱚᱱᱛᱩ ᱢᱟ ᱵᱟᱹᱧ ᱧᱮᱞ ᱧᱟᱢᱮᱫ ᱠᱚᱣᱟ᱾ ᱟᱨ ᱢᱤᱫ ᱨᱚᱠᱚᱢ ᱠᱚ? ᱚᱠᱟ ᱞᱮᱠᱟᱱ ᱠᱚ ᱱᱟ? ᱢᱮᱱ ᱫᱚ ᱠᱚᱲᱟ᱾ ᱳᱦᱳ, ᱟᱢ ᱫᱚ ᱠᱚᱲᱟ ᱡᱚᱱᱛᱩᱣᱟᱜ ᱠᱟᱛᱷᱟᱢ ᱞᱟᱹᱭᱮᱜᱼᱟ? ᱮᱱᱟ ᱩᱱᱠᱩᱣᱟᱜ ᱠᱟᱛᱷᱟ ᱪᱮᱫ ᱤᱧ ᱞᱟᱹᱭᱟᱢᱟ, ᱡᱷᱚᱛᱚ ᱵᱟᱦᱨᱮ ᱫᱤᱥᱚᱢ ᱠᱚ ᱩᱴᱷᱟᱹᱣ ᱪᱟᱵᱟ ᱟᱠᱟᱱᱟ᱾ ᱡᱷᱚᱛᱚ? ᱟᱨ ᱵᱟᱪᱮᱛᱟ᱾ ᱢᱮᱱ ᱫᱚ ᱵᱟᱹᱱᱩᱜ ᱠᱚᱣᱟ᱾ ᱵᱟᱹᱱᱩᱜ ᱠᱚᱣᱟ᱾ ᱛᱟᱦᱞᱮ ᱢᱟ ᱯᱩᱨᱟᱹᱧ ᱞᱚᱥ ᱮᱱᱟ᱾ ᱞᱚᱥ ᱮᱱᱟᱢ? ᱱᱚᱰᱮ ᱦᱤᱡᱩᱜ ᱜᱮ ᱯᱩᱨᱟᱹᱧ ᱞᱚᱥ ᱮᱱᱟ᱾ ᱪᱤᱠᱟᱹᱛᱮ? ᱪᱮᱫ ᱤᱧ ᱢᱮᱛᱟᱢᱟ ᱵᱟᱹᱦᱩ? ᱤᱧ ᱫᱚ ᱠᱚᱲᱟ ᱡᱩᱫᱤ ᱥᱩᱨ ᱨᱮ ᱵᱟᱠᱚ ᱛᱟᱦᱮᱱᱟ ᱥᱮ, ᱦᱚᱲᱢᱚ ᱨᱮ ᱮᱞᱟᱨᱡᱤ ᱜᱮ ᱵᱟᱹᱧ ᱵᱩᱡᱟ᱾ ᱮᱱᱟ ᱪᱮᱫ ᱠᱟᱛᱷᱟ ᱠᱚᱢ ᱞᱟᱹᱭᱟ ᱱᱚᱝᱠᱟ ᱫᱚ? ᱵᱟᱹᱦᱩ ᱱᱟ, ᱢᱤᱫᱴᱟᱝ ᱯᱚᱴᱟᱣᱟᱹᱧ ᱢᱮᱥᱮ᱾ ᱴᱷᱤᱠ ᱜᱮᱭᱟ, ᱪᱚᱞᱚ ᱞᱟᱝ ᱛᱩᱯᱩ ᱦᱮᱡ ᱞᱮᱱ ᱜᱮ᱾ ᱛᱩᱯᱩᱱᱟᱞᱟᱝ? ᱦᱳᱭ᱾ ᱢᱤᱫᱴᱟᱝ ᱜᱟᱱ ᱯᱚᱴᱟᱣᱟᱹᱧ ᱢᱮ᱾ ᱟᱨ ᱧᱟᱢ ᱠᱚᱣᱟ ᱞᱟᱝ ᱡᱩᱫᱤ ᱦᱟᱸᱜ ᱤᱧ ᱟᱨ ᱯᱚᱴᱟᱣ ᱵᱟᱝᱠᱷᱟᱱ ᱢᱮ᱾ ᱫᱚᱧ ᱩᱴᱷᱟᱹᱜᱼᱟ, ᱵᱟᱹᱧ ᱛᱟᱦᱮᱱᱟ᱾ ᱟᱪᱪᱷᱟ, ᱴᱷᱤᱠ ᱜᱮᱭᱟ, ᱪᱚᱞᱚ ᱞᱟᱝ᱾ ᱯᱚᱴᱟᱣᱟᱹᱧᱟᱢ ᱛᱚ? ᱪᱚᱞᱚ ᱛᱚᱵᱮ᱾ ᱪᱮᱫᱟᱜ ᱵᱮᱨᱮᱫ ᱠᱟᱜ ᱞᱮᱠᱟᱢ ᱛᱤᱸᱜᱩᱭᱮᱱᱟ? ᱵᱟᱹᱦᱩ ᱱᱟ, ᱦᱮᱸ? ᱟᱢ ᱯᱟᱨᱟᱢ ᱞᱟᱹᱭᱮᱫ ᱛᱟᱦᱮᱸᱫ ᱟᱯᱮ ᱴᱚᱞᱟ ᱨᱮ ᱠᱚᱲᱟ ᱵᱟᱹᱱᱩᱜ ᱠᱚᱣᱟ? ᱮᱱᱟ, ᱱᱩᱭ ᱵᱷᱚᱝᱠᱚᱨ ᱫᱚ ᱢᱮᱱᱟᱭ ᱜᱮᱭᱟ ᱢᱮᱱᱛᱮ ᱤᱧ ᱫᱚ ᱵᱟᱹᱧ ᱵᱟᱲᱟᱭᱟ᱾ ᱵᱟᱢ ᱵᱟᱲᱟᱭᱟ? ᱤᱧ ᱫᱚ ᱵᱟᱲᱟᱭ ᱵᱟᱦᱨᱮ ᱫᱤᱥᱚᱢ ᱱᱩᱭ ᱦᱚᱸ ᱩᱴᱷᱟᱹᱣ ᱟᱠᱟᱱᱟ᱾ ᱵᱟᱹᱦᱩ ᱱᱟ, ᱪᱮᱫ ᱞᱮᱠᱟᱢ ᱥᱟᱹᱜᱟᱹᱭᱟ? ᱮᱱᱟ ᱟᱹᱛᱩ ᱥᱟᱹᱜᱟᱹᱭ, ᱵᱚᱠᱚᱧ ᱠᱚᱲᱟ᱾ ᱥᱟᱹᱨᱤ? ᱦᱳᱭ ᱵᱟᱪᱷᱟ᱾ ᱛᱟᱦᱞᱮ ᱢᱟ ᱜᱟᱱ ᱮᱱᱟ᱾ ᱪᱮᱫ ᱱᱟ? ᱥᱟᱸᱜᱟᱛ ᱠᱚᱲᱟ? ᱦᱳᱭ᱾ ᱥᱟᱸᱜᱟᱛ ᱠᱚᱲᱟ᱾ ᱱᱩᱭ ᱛᱮ ᱨᱮᱦᱚᱸ ᱠᱟᱹᱢᱤ ᱪᱟᱲᱟᱣ ᱦᱩᱭᱩᱜᱼᱟ᱾ ᱵᱟᱹᱦᱩ ᱱᱟ, ᱯᱚᱴᱟᱣᱮᱭᱟᱹᱧ᱾ ᱯᱚᱴᱟᱭᱮᱭᱟᱢ? ᱦᱳᱭ, ᱛᱚᱵᱮ ᱜᱟᱱᱚᱜ ᱜᱮᱭᱟ᱾ ᱜᱟᱱᱚᱜᱼᱟ? ᱴᱷᱤᱠ ᱢᱮᱱᱟᱜᱼᱟ ᱛᱚᱵᱮ᱾ ᱪᱮᱫ ᱤᱧ ᱢᱮᱛᱟᱢᱟ ᱠᱟᱹᱱᱫᱽᱨᱤ ᱫᱟᱹᱭ, ᱱᱩᱭ ᱫᱚ ᱚᱠᱚᱭ ᱠᱟᱱᱟᱭ ᱢᱟᱥᱮ ᱞᱟᱹᱭ ᱢᱮ? ᱱᱩᱭ? ᱦᱳᱭ᱾ ᱤᱨᱤᱞᱤᱧ ᱠᱩᱲᱤ᱾ ᱱᱩᱭ ᱫᱚ ᱥᱟᱸᱜᱟᱛ ᱠᱩᱲᱤ᱾ ᱥᱟᱸᱜᱟᱛ ᱠᱩᱲᱤ ᱵᱟ? ᱟᱢᱤᱡ ᱫᱚ ᱥᱟᱸᱜᱟᱛ ᱠᱩᱲᱤ ᱦᱩᱭᱩᱜ ᱛᱟᱢᱟ᱾ ᱥᱟᱸᱜᱟᱛ ᱵᱟ? ᱦᱳᱭ᱾ ᱟᱫᱚ ᱱᱚᱣᱟ ᱫᱚ ᱚᱠᱟ ᱱᱚᱜᱼᱚᱭ ᱡᱮ ᱩᱡᱩᱱ ᱯᱟᱹᱞᱤ ᱞᱮᱠᱟᱢ ᱛᱩᱞᱤᱧ ᱠᱟᱱ ᱫᱚ? ᱦᱮᱸ? ᱮ, ᱯᱚᱴᱟᱭ ᱢᱮᱭᱟ᱾ ᱱᱚᱝᱠᱟ ᱯᱚᱴᱟ? ᱦᱳᱭ ᱵᱟ, ᱪᱮᱫ ᱞᱮᱠᱟ ᱯᱚᱴᱟᱣ ᱱᱚᱣᱟ? ᱫᱚᱢᱮ ᱠᱩᱥᱤᱭᱟᱢ ᱠᱟᱱᱟᱭ᱾ ᱦᱮᱸ? ᱥᱟᱸᱜᱟᱛ᱾ ᱠᱩᱥᱤᱧ ᱠᱟᱱᱟ᱾ ᱦᱳᱭ, ᱥᱟᱸᱜᱟᱛᱤᱧ ᱵᱩᱡᱷᱟᱹᱣ ᱫᱟᱲᱮᱭᱟᱜ ᱠᱟᱱ ᱜᱮᱭᱟ᱾ ᱟᱫᱚ ᱱᱚᱣᱟ ᱩᱡᱩᱱ ᱯᱟᱹᱞᱤ ᱞᱮᱠᱟ ᱛᱩᱞ ᱫᱚ᱾ ᱦᱟᱯᱮ, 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 ᱱᱟᱥᱮᱱᱟᱜ ᱟᱲᱟᱜ ᱢᱮᱥᱮ᱾ ᱦᱮᱸ? ᱥᱟᱸᱜᱟᱛ, ᱱᱟᱥᱮ᱾ ᱟᱲᱟᱜ ᱟᱹᱧ᱾ ᱟᱲᱟᱜ ᱟᱹᱧ᱾ ᱱᱟᱥᱮᱱᱟᱜ ᱟᱲᱟᱜ᱾ ᱚᱱᱟ ᱫᱚ ᱟᱢᱮᱢ ᱵᱟᱲᱟᱭᱟ᱾ ᱮᱱᱟ ᱫᱟᱹᱲᱟᱭ ᱥᱮ ᱪᱤᱠᱟᱹᱭᱟ? ᱦᱮᱸ? ᱵᱟᱹᱧ ᱟᱲᱟᱜ ᱜᱮᱭᱟ᱾ ᱵᱚᱛᱚᱨ ᱪᱟᱵᱟᱭᱮᱱᱟ, ᱵᱚᱛᱚᱨ ᱪᱟᱵᱟᱭᱮᱱᱟ᱾ ᱵᱚᱛᱚᱨᱮᱱᱟ? ᱟᱵᱮ ᱪᱮᱫ ᱠᱟᱛᱷᱟ ᱢᱟᱥᱮ ᱞᱟᱹᱭ ᱵᱤᱱ ᱞᱚᱜᱚᱱ᱾ ᱟᱞᱚᱢ ᱵᱚᱛᱚᱨᱚᱜᱼᱟ᱾ ᱦᱮᱸ᱾ ᱤᱧ ᱟᱲᱟᱜ ᱠᱟᱢ ᱠᱟᱱᱟ, ᱟᱞᱚᱢ ᱵᱚᱛᱚᱨᱚᱜᱼᱟ᱾ ᱤᱧ ᱱᱚᱰᱮ ᱠᱟᱹᱢᱤ ᱢᱮᱱᱟᱜ ᱛᱤᱧᱟ, ᱟᱞᱚᱵᱤᱱ ᱞᱟᱜᱟᱜᱼᱟ ᱥᱮ ᱤᱧ ᱥᱟᱞᱟᱜ ᱫᱚ᱾ ᱱᱚᱜᱼᱚᱭ ᱵᱷᱟᱸᱜᱟᱴᱤᱧ ᱮᱥᱮᱫ ᱞᱟᱹᱜᱤᱫ᱾ ᱵᱟᱹᱵᱩᱱᱟ, ᱟᱲᱟᱜ ᱤᱧ᱾ ᱦᱮᱸ, ᱟᱲᱟᱜ ᱮᱢ᱾ ᱵᱷᱟᱸᱜᱟᱴᱤᱧ ᱮᱥᱮᱫᱟ, ᱵᱷᱟᱸᱜᱟᱴᱤᱧ ᱮᱥᱮᱫᱟ᱾ ᱚᱱᱟ ᱵᱷᱟᱸᱜᱟᱴ ᱮᱥᱮᱫ ᱠᱟᱛᱮ ᱟᱞᱚᱢ ᱞᱟᱹᱭᱟ᱾ ᱟᱫᱚ? ᱮ ᱥᱟᱸᱜᱟᱛ᱾ ᱦᱮᱸ? ᱪᱮᱫ ᱦᱚᱸ ᱵᱟᱝᱟ᱾ ᱪᱚᱞᱚ ᱛᱩᱯᱩᱱ ᱵᱚ ᱪᱟᱞᱟᱜᱼᱟ᱾ ᱛᱩᱯᱩᱱ? ᱦᱳᱭ᱾ ᱟᱹᱵᱤᱱ ᱫᱚ ᱛᱩᱯᱩᱱ ᱵᱤᱱ ᱥᱮᱱᱚᱜ ᱠᱟᱱᱟ? ᱦᱳᱭ, ᱵᱟᱹᱵᱩ᱾ ᱟᱹᱵᱤᱱ ᱫᱚ ᱥᱮᱱᱚᱜ ᱵᱤᱱ ᱫᱚ, ᱤᱧ ᱫᱚ ᱱᱚᱣᱟᱧ ᱠᱟᱹᱢᱤ ᱦᱚᱴᱚ ᱠᱟᱜ ᱜᱮ᱾ ᱮ ᱥᱟᱸᱜᱟᱛ, ᱪᱚᱞᱚ ᱟᱨᱚ ᱟᱹᱰᱤ ᱜᱟᱱ ᱠᱟᱹᱢᱤ ᱢᱮᱱᱟᱜᱼᱟ᱾ ᱡᱟᱦᱟᱸ ᱵᱟᱲᱟᱭᱚᱜ ᱠᱟᱱᱟ, ᱱᱩᱭ ᱫᱚ ᱯᱮᱱᱴ ᱠᱚᱭ ᱨᱟᱲᱟᱭ ᱛᱤᱧᱟᱹ᱾ ᱟᱹᱰᱤ ᱜᱟᱱ ᱠᱟᱹᱢᱤ ᱢᱮᱱᱟᱜ ᱛᱟᱭᱟ ᱩᱱᱤ ᱥᱟᱸᱜᱟᱛ᱾ ᱦᱮᱸ, ᱪᱚᱞᱚ ᱛᱚᱵᱮ, ᱪᱚᱞᱚ, ᱪᱚᱞᱚ᱾ ᱪᱚᱞᱚ᱾ ᱵᱟᱹᱧ ᱪᱟᱞᱟᱜ ᱠᱷᱟᱱ ᱵᱟᱢ ᱟᱲᱟᱜ ᱤᱧᱟ ᱥᱮ ᱪᱮᱫ? ᱵᱤᱞᱠᱩᱞ ᱵᱟᱝ᱾ ᱢᱟᱲᱟᱝ ᱥᱮᱱ᱾ ᱢᱟᱲᱟᱝ ᱥᱮᱱ᱾ ᱪᱚᱞᱚ᱾ ᱪᱚᱞᱚ᱾ ᱪᱚᱞᱚᱧ ᱥᱮᱱᱚᱜ᱾ ᱪᱚᱞᱚ ᱱᱚᱛᱮ᱾ ᱥᱮᱱᱚᱜ ᱠᱟᱹᱱᱟᱹᱧ᱾ ᱥᱮᱱᱚᱜ ᱠᱟᱱ ᱫᱚᱧ᱾ ᱚᱠᱟ ᱛᱮᱵᱤᱱ ᱤᱫᱤᱧ ᱠᱟᱱᱟ ᱢᱟᱥᱮ? ᱥᱮᱱᱚᱜ ᱠᱟᱹᱱᱟᱹᱧ᱾ ᱮᱦᱮ, ᱚᱠᱟ ᱡᱟᱞᱟ ᱨᱤᱧ ᱯᱷᱟᱥᱟᱣᱮᱱᱟ? No, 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 no. ᱮ ᱠᱟᱱᱫᱽᱨᱤ ᱫᱟᱹᱭ, ᱪᱮᱫ ᱮ ᱪᱤᱠᱟᱹᱧ ᱠᱟᱱᱟ? ᱜᱟᱥᱟᱣ ᱢᱮᱭᱟ, ᱜᱟᱥᱟᱣ ᱢᱮᱭᱟ᱾ ᱪᱤᱠᱟᱹᱧ ᱠᱟᱱᱟ ᱵᱤᱱ? ᱵᱟᱝᱟ, ᱵᱟᱹᱦᱩ, ᱜᱮᱸᱡᱤ ᱢᱟ ᱟᱨ ᱠᱟᱹᱴᱤᱡ ᱛᱩᱞ ᱛᱟᱭ ᱢᱮ᱾ ᱚᱱᱛᱮ ᱢᱟ ᱦᱮᱸᱫᱮ ᱜᱮ ᱧᱮᱞᱮᱫ ᱛᱟᱭ ᱫᱚ᱾ ᱪᱤᱠᱟᱹᱧ ᱠᱟᱱᱟ ᱵᱤᱱ ᱥᱟᱸᱜᱟᱛ? ᱠᱟᱹᱴᱤᱡ ᱞᱟᱹᱭᱟᱹᱧ ᱵᱤᱱ᱾ ᱦᱮᱸ? ᱵᱟᱹᱦᱩ ᱱᱟ, ᱚᱸᱰᱮ ᱪᱮᱫ ᱦᱮᱸᱫᱮ ᱜᱮ ᱧᱮᱞ ᱧᱟᱢ ᱠᱮᱫᱟ? ᱦᱮᱸ? ᱪᱮᱫ ᱡᱚᱱᱢᱚ ᱪᱤᱱᱦᱟᱹ ᱛᱟᱭ? ᱡᱚᱱᱢᱚ ᱪᱤᱱᱦᱟᱹ᱾ ᱦᱮᱸ᱾ ᱵᱞᱮᱰ ᱮᱢ ᱟᱹᱜᱩ ᱠᱟᱜ? ᱵᱞᱮᱰ? ᱵᱟᱝᱟ, ᱵᱟᱝᱟ, ᱵᱟᱢ ᱟᱹᱜᱩ ᱠᱟᱜ᱾ ᱪᱤᱠᱟᱹ ᱠᱤᱧᱟ ᱵᱤᱱ ᱵᱞᱮᱰ ᱛᱮᱫᱚ? ᱵᱞᱮᱰ ᱛᱮ? ᱦᱳᱭ᱾ ᱚᱱᱟ ᱦᱮᱸᱫᱮ ᱞᱤᱧ ᱜᱮᱫ ᱦᱚᱪᱚᱭᱟ᱾ ᱜᱮᱫ ᱦᱚᱪᱚᱭᱟ? ᱵᱟᱝᱟ, ᱵᱟᱝᱟ, ᱛᱟᱦᱮᱸ ᱠᱚᱜ ᱛᱤᱧ, ᱛᱟᱦᱮᱸ ᱠᱚᱜ ᱛᱤᱧᱟ, ᱚᱱᱟ ᱫᱚ ᱜᱮᱫ ᱦᱚᱸ ᱵᱟᱝ ᱫᱚᱨᱠᱟᱨᱚᱜᱼᱟ᱾ ᱵᱟᱝᱟ, ᱵᱟᱝᱟ, ᱵᱟᱝᱟ᱾ ᱪᱮᱫ ᱠᱷᱟᱹᱛᱤᱨ, ᱦᱟᱯᱮ, ᱪᱮᱫ ᱠᱷᱟᱹᱛᱤᱨ ᱚᱱᱠᱟ ᱜᱟᱥᱟᱣ ᱫᱚ ᱢᱟᱥᱮ? ᱤᱧ ᱟᱸᱡᱚᱢ ᱥᱟᱱᱟᱧ ᱠᱟᱱᱟ᱾ ᱟᱡ ᱞᱮᱠᱟ ᱮᱥᱮᱞ ᱢᱮ ᱞᱟᱜᱟᱜ᱾ ᱦᱮᱸ? ᱟᱡ ᱞᱮᱠᱟ ᱮᱥᱮᱞ ᱢᱮ ᱞᱟᱜᱟᱜ᱾ ᱟᱡ ᱞᱮᱠᱟ ᱮᱥᱮᱞ? ᱦᱳᱭ᱾ ᱵᱟᱹᱦᱩ ᱱᱟ, ᱦᱮᱸ? ᱱᱚᱣᱟ ᱦᱮᱸᱫᱮᱭᱟᱜ ᱫᱚᱧ ᱜᱮᱫ ᱪᱷᱟᱲᱟ᱾ ᱜᱮᱫ ᱪᱷᱟᱲᱟ? ᱵᱟᱝ, ᱟᱞᱚᱵᱤᱱ ᱜᱮᱫ ᱪᱷᱟᱲᱟ᱾ ᱮᱱᱟ ᱵᱞᱮᱰ ᱢᱟ ᱵᱟᱹᱧ ᱟᱹᱜᱩ ᱠᱟᱜᱼᱟ᱾ ᱮ ᱠᱟᱱᱫᱽᱨᱤ, ᱮ ᱡᱚᱦᱟᱨᱟᱢ ᱠᱟᱹᱱᱟᱹᱧ, ᱮ ᱥᱟᱸᱜᱟᱛ ᱠᱩᱲᱤ, ᱡᱚᱦᱟᱨᱟᱢ ᱠᱟᱹᱱᱟᱹᱧ᱾ ᱤᱧ ᱫᱚ ᱟᱞᱚᱵᱤᱱ ᱜᱮᱫ ᱪᱷᱟᱲᱟᱣ ᱛᱤᱧᱟ, ᱚᱱᱟ ᱦᱮᱸᱫᱮᱭᱟᱜ ᱠᱚᱫᱚ ᱛᱟᱦᱮᱱᱟ, ᱦᱮᱸ? ᱱᱚᱣᱟ ᱡᱩᱫᱤ ᱛᱟᱦᱮᱱᱟ ᱥᱮ, ᱦᱮᱸ᱾ ᱢᱟᱨᱠ ᱤᱧᱟᱹᱜ ᱠᱚᱢᱚᱜᱼᱟ᱾ ᱢᱮᱱ ᱪᱮᱫᱟᱜ ᱥᱮ ᱤᱧ ᱢᱟᱧ ᱮᱥᱮᱞ ᱜᱮᱭᱟ ᱥᱮ, ᱦᱮᱸ᱾ ᱟᱨ ᱟᱢ ᱢᱟᱢ ᱦᱮᱸᱫᱮ ᱜᱮᱭᱟ᱾ ᱦᱮᱸ᱾ ᱚᱱᱟ ᱠᱷᱟᱹᱛᱤᱨ ᱛᱮ ᱱᱚᱣᱟᱧ ᱜᱮᱫ ᱪᱷᱟᱲᱟ᱾ ᱵᱟᱝᱟ, ᱵᱟᱝᱟ, ᱛᱟᱦᱮᱱᱚᱜ, ᱛᱟᱦᱮᱱᱚᱜ ᱛᱤᱧ, ᱦᱟᱨᱛᱟ ᱠᱚᱵᱤᱱ ᱜᱮᱫ ᱪᱷᱟᱲᱟᱣ ᱛᱤᱧᱟ, ᱤᱧ ᱫᱚᱵᱤᱱ ᱢᱟᱭᱟᱢ ᱦᱚᱪᱚᱭ ᱛᱤᱧᱟ ᱦᱟᱸᱜ, ᱛᱟᱦᱮᱱᱚᱜ ᱛᱤᱧ, ᱟᱲᱟᱜ ᱤᱧ ᱵᱤᱱ ᱥᱮ᱾ ᱦᱮᱸ ᱥᱮ᱾ ᱛᱟᱦᱮᱱ, ᱦᱮᱸ᱾ ᱢᱚᱴᱟ ᱠᱚ ᱢᱟᱞᱟᱝ ᱥᱚᱢᱟᱱ ᱜᱮᱭᱟ᱾ ᱦᱮᱸ᱾ ᱟᱨ ᱦᱟᱭᱤᱴ ᱠᱚᱦᱚᱸ ᱞᱟᱝ ᱥᱚᱢᱟᱱ ᱜᱮᱭᱟ᱾ ᱦᱮᱸ᱾ ᱢᱮᱱᱠᱷᱟᱱ ᱠᱚᱞᱚᱨ ᱵᱟᱝ ᱢᱮᱪᱤᱝᱚᱜ᱾ ᱠᱚᱞᱚᱨ ᱵᱟᱝ ᱢᱮᱪᱤᱝ᱾ ᱚᱱᱟᱛᱮ ᱠᱚᱞᱚᱨᱮᱫ ᱢᱮᱭᱟ᱾ ᱚᱱᱟᱛᱮᱧ ᱠᱚᱞᱚᱨᱮᱫ ᱢᱮᱭᱟ᱾ ᱟᱭ, ᱮ ᱥᱟᱸᱜᱟᱛ, ᱥᱟᱸᱜᱟᱛ, ᱦᱟᱯᱮ, ᱦᱟᱯᱮ, ᱦᱟᱹᱲ ᱪᱟᱵᱟ ᱠᱤᱫᱤᱧᱟ ᱵᱤᱱ᱾ ᱦᱮᱸ? ᱦᱟᱹᱲ ᱪᱟᱵᱟ ᱠᱤᱫᱤᱧᱟ, ᱢᱟᱭᱟᱢ ᱠᱚ ᱩᱰᱩᱠᱚᱜ ᱠᱟᱱ ᱛᱤᱧᱟ ᱪᱮᱫ ᱪᱚ᱾ ᱵᱟᱝ, ᱦᱮᱸ? ᱢᱚᱴᱷᱮ ᱵᱟᱝ᱾ ᱮ ᱥᱟᱸᱜᱟᱛ, ᱦᱮᱸ? ᱟᱞᱚ ᱥᱮᱢ ᱚᱱᱠᱟᱜᱼᱟ᱾ ᱵᱟᱝᱟ᱾ ᱱᱚᱛᱮ, ᱱᱚᱛᱮ ᱫᱟ ᱫᱮᱭᱟ ᱦᱟᱛᱟᱭ ᱢᱮ, ᱱᱚᱛᱮ ᱠᱷᱚᱱ ᱮᱥᱮᱞᱮ ᱢᱮ᱾ ᱵᱟᱝᱟ, ᱵᱟᱝᱟ, ᱥᱟᱸᱜᱟᱛ, ᱮᱥᱮᱞᱮ ᱢᱮ, ᱥᱟᱸᱜᱟᱛ, ᱮᱥᱮᱞᱮ ᱢᱮ᱾ ᱥᱟᱸᱜᱟᱛ, ᱤᱱᱟᱹᱜ, ᱤᱱᱟᱹᱜ ᱜᱮ, ᱥᱟᱸᱜᱟᱛ, ᱤᱱᱟᱹᱜ ᱜᱮ, ᱦᱟᱯᱮ, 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 ᱢᱤᱫᱴᱮᱱ ᱠᱟᱛᱷᱟ ᱟᱸᱡᱚᱢ, ᱠᱟᱛᱷᱟ ᱟᱸᱡᱚᱢ, ᱦᱮᱸ? ᱪᱮᱫ? ᱤᱧ ᱢᱟ ᱥᱟᱸᱜᱟᱛ ᱟᱢ ᱢᱟ ᱵᱟᱹᱧ ᱠᱩᱥᱤᱭᱟᱢ ᱠᱟᱱᱟ, ᱦᱮᱸ? ᱦᱮᱸ᱾ ᱟᱫᱚ ᱪᱮᱫᱟᱜ ᱟᱫᱚ ᱠᱚᱞᱚᱨ ᱠᱚᱫᱚᱢ ᱢᱮᱪᱤᱝ ᱮᱜᱼᱟ, ᱢᱟᱥᱮ ᱞᱟᱹᱭ ᱢᱮ? ᱵᱟᱢ ᱠᱩᱥᱤᱭᱟᱹᱧ ᱠᱟᱱᱟ? ᱦᱳᱭ᱾ ᱟᱢ ᱜᱮᱥᱮ ᱵᱟᱢ ᱠᱩᱥᱤᱭᱟᱹᱧ ᱠᱟᱱᱟ? ᱢᱮᱱᱠᱷᱟᱱ ᱤᱧ ᱢᱟᱧ ᱠᱩᱥᱤᱭᱟᱢ ᱠᱟᱱᱟ ᱥᱮ? ᱟᱢᱮᱢ ᱠᱩᱥᱤᱭᱟᱹᱧ ᱠᱟᱱᱟ, ᱚᱱᱟ ᱠᱷᱟᱹᱛᱤᱨ? ᱦᱳᱭ᱾ ᱠᱚᱞᱚᱨᱮᱢ ᱢᱮᱪᱤᱝ ᱮᱫ ᱛᱤᱧᱟ? ᱦᱳᱭ᱾ ᱤᱱᱟᱹ ᱛᱟᱭᱚᱢ? ᱮ ᱥᱟᱸᱜᱟᱛ᱾ ᱦᱮᱸ? ᱦᱚᱞᱟ ᱢᱟ ᱥᱚᱦᱨᱟᱭ ᱮᱱᱮᱡ ᱠᱚ ᱪᱟᱞᱟᱣᱮᱱᱟ᱾ ᱦᱮᱸ᱾ ᱟᱢᱮᱢ ᱪᱟᱞᱟᱣᱱᱟ? ᱦᱮᱸ᱾ ᱠᱩᱲᱤ ᱠᱚᱢ ᱠᱚᱭᱚᱜ ᱞᱮᱫ ᱠᱚᱣᱟ? ᱦᱮᱸ᱾ ᱪᱤᱠᱟᱹᱭ? ᱪᱮᱫᱟᱜ ᱮᱢ ᱠᱚᱭᱚᱜ ᱠᱮᱫ ᱠᱚᱣᱟ? ᱪᱮᱫᱟᱜ ᱮᱢ ᱥᱟᱵ ᱮᱱᱟ ᱠᱩᱲᱤ ᱥᱟᱞᱟᱜ? ᱞᱟᱹᱭ ᱠᱮᱜᱼᱟᱭ ᱯᱟᱨᱟ ᱟᱡᱤᱡ ᱠᱟᱱᱟᱢ᱾ ᱦᱮᱸ? ᱟᱡᱤᱡ ᱠᱟᱹᱱᱟᱹᱧ ᱵᱟ᱾ ᱦᱮᱸ? ᱟᱫᱚ ᱟᱡᱤᱡ ᱠᱟᱱ ᱫᱚ ᱱᱤᱛᱮ ᱞᱟᱹᱭ ᱟᱹᱫᱤᱧ ᱫᱚᱭ᱾ ᱱᱤᱛ ᱞᱟᱹᱭᱮᱱ, ᱜᱟᱯᱟ ᱞᱟᱹᱭᱮᱱ, ᱫᱷᱤᱱᱟᱹᱝ ᱞᱟᱹᱭᱮᱱ᱾ ᱟᱫᱚ ᱤᱧ ᱢᱟ ᱦᱚᱞᱟᱧ ᱥᱟᱵ ᱞᱮᱱ ᱫᱚ᱾ ᱚᱱᱟ ᱫᱚ ᱦᱚᱞᱟᱢ ᱥᱟᱵ ᱞᱮᱱᱟ᱾ ᱦᱮᱸ᱾ ᱥᱮᱭ ᱛᱚ ᱟᱡᱤᱡ ᱮᱢ ᱦᱩᱭ ᱠᱟᱱ ᱜᱮᱭᱟ ᱥᱮ, ᱞᱟᱹᱭ ᱠᱮᱜᱼᱟᱭ ᱯᱟᱨᱟ ᱤᱧ᱾ ᱚᱱᱟ ᱢᱟ ᱱᱤᱛᱤᱧ ᱦᱩᱭᱱᱟ ᱥᱮ᱾ ᱵᱟᱝ, ᱟᱢ ᱵᱟᱢ ᱵᱩᱡᱷᱟᱹᱣ ᱫᱟᱲᱮᱭᱟᱜ ᱠᱟᱱᱟ᱾ ᱟᱡᱤᱡ ᱮᱢ ᱦᱩᱭ ᱠᱟᱱᱟ ᱢᱟᱱᱮ ᱟᱢ ᱚᱠᱚᱭ ᱠᱩᱲᱤ ᱥᱟᱞᱟᱜ ᱦᱚᱸ ᱟᱞᱚᱢ ᱥᱟᱵᱚᱜᱼᱟ᱾ ᱮ ᱥᱟᱸᱜᱟᱛ, ᱦᱮᱸ? ᱛᱮᱦᱮᱧ ᱠᱷᱚᱱᱤᱧ ᱜᱟᱪᱷᱟ ᱯᱷᱟᱨᱪᱟ ᱠᱮᱫ ᱢᱮᱭᱟ᱾ ᱦᱮᱸ᱾ ᱮᱴᱟᱜ ᱠᱩᱲᱤ ᱟᱞᱚᱢ ᱠᱚᱭᱚᱜ ᱠᱚᱣᱟ᱾ ᱵᱟᱹᱧ ᱠᱚᱭᱚᱜ ᱠᱚᱣᱟ᱾ ᱟᱪᱪᱷᱟ, ᱦᱚᱞᱟ ᱢᱟᱢ ᱠᱚᱭᱚᱜ ᱠᱟᱫᱮᱭᱟ ᱵᱟᱭ ᱢᱤᱥᱴᱮᱠ ᱛᱮ᱾ ᱦᱮᱸ᱾ ᱚᱱᱟ ᱢᱟᱲᱟᱝ ᱨᱮ ᱡᱟᱦᱟᱸᱭ ᱠᱚᱢ ᱠᱚᱭᱚᱜ ᱞᱮᱫ ᱠᱚᱣᱟ? ᱚᱱᱟ ᱢᱟᱲᱟᱝ ᱨᱮ ᱥᱚᱲᱚᱠ ᱠᱚᱛᱮ ᱪᱟᱞᱟᱜ ᱡᱚᱠᱷᱚᱡ ᱤᱧ ᱠᱚᱭᱚᱜ ᱵᱟᱲᱟ ᱠᱚ ᱛᱟᱦᱮᱸᱫ᱾ ᱪᱮᱫ ᱠᱷᱟᱹᱛᱤᱨ ᱨᱮ ᱠᱟᱹᱸᱫᱽᱨᱤ ᱫᱚᱭᱟᱢ ᱛᱷᱟᱯᱟᱧ ᱠᱟᱱᱟ? ᱪᱮᱫᱟᱜ ᱮᱢ ᱠᱚᱭᱚᱜ ᱠᱮᱫ ᱠᱚᱣᱟ? ᱦᱮᱸ? ᱞᱟᱹᱭ ᱠᱮᱜᱼᱟ ᱯᱟᱨᱟ ᱟᱡᱤᱡ ᱮᱢ ᱦᱩᱭᱩᱜ᱾ ᱮ ᱠᱟᱹᱸᱫᱽᱨᱤ ᱫᱟᱹᱭ, ᱦᱮᱸ᱾ ᱦᱮᱸ, ᱚᱱᱟ ᱫᱚ ᱱᱤᱛᱚᱜ ᱮ ᱞᱟᱹᱭᱟᱫᱤᱧᱟ᱾ ᱤᱧ ᱫᱚ ᱦᱚᱞᱟ ᱢᱟᱦᱫᱮᱨ, ᱚᱱ ᱢᱟᱦᱫᱮᱨ ᱤᱱᱟᱹᱜ ᱫᱤᱱ ᱠᱟᱞᱚᱢ ᱟᱹᱰᱤ ᱜᱟᱱᱤᱧ ᱠᱚᱭᱚᱜ ᱠᱟᱜ ᱚᱱᱟ ᱫᱚ ᱥᱮᱫᱟᱭ ᱦᱚᱪᱚᱣᱟᱜ ᱢᱮᱥᱮ᱾ ᱦᱮᱸ᱾ ᱟᱢ ᱪᱮᱫᱟᱜ ᱮᱢ ᱠᱚᱭᱚᱜ ᱠᱚᱣᱟ? ᱦᱳᱭ, ᱛᱚᱵᱮᱧ ᱵᱩᱡᱷᱟᱹᱣ ᱧᱟᱢ ᱠᱮᱜᱼᱟ᱾ ᱛᱚ ᱫᱤᱱ ᱠᱟᱞᱚᱢ ᱠᱚᱭᱚᱜᱟᱜ ᱦᱚᱸ ᱠᱤᱱ ᱟᱹᱲᱤᱥᱚᱜ ᱠᱟᱱ ᱫᱚ᱾ ᱱᱚᱣᱟ ᱵᱟᱹᱧ ᱞᱟᱹᱭᱟ, ᱵᱟᱹᱧ ᱠᱚᱭᱚᱜ ᱠᱚᱣᱟ, ᱵᱟᱹᱧ ᱠᱚᱭᱚᱜ ᱠᱚᱣᱟ᱾ ᱛᱮᱦᱮᱧ ᱠᱷᱚᱱᱟᱜ ᱠᱩᱲᱤ ᱟᱞᱚᱢ ᱠᱚᱭᱚᱜ ᱠᱚᱣᱟ᱾ ᱦᱮᱸ᱾ ᱪᱮᱫᱟᱜ ᱥᱮ ᱟᱢ ᱫᱚᱢ ᱤᱧᱤᱡ ᱮᱱᱟ᱾ ᱟᱪᱪᱷᱟ, ᱟᱪᱪᱷᱟ, ᱚᱱᱠᱟ ᱵᱟ? ᱦᱳᱭ᱾ ᱟᱫᱚ ᱟᱢᱤᱡ ᱠᱟᱛᱮ ᱪᱮᱫ, ᱟᱨ ᱠᱟᱛᱷᱟ ᱡᱩᱫᱤ ᱵᱟᱢ ᱵᱟᱛᱟᱣᱟ, ᱦᱮᱸ᱾ ᱥᱤᱸᱫᱩᱨ ᱤᱫᱤ ᱠᱟᱛᱮ ᱯᱩᱨᱟᱹᱧ ᱤᱛᱩᱫ ᱟᱢᱟ᱾ ᱥᱤᱸᱫᱩᱨ? ᱦᱳᱭ᱾ ᱤᱧᱮᱢ ᱤᱛᱩᱫ ᱤᱧᱟ? ᱫᱚᱢᱮ ᱠᱩᱥᱤᱭᱟᱢ ᱠᱟᱱ ᱫᱚ᱾ ᱠᱚᱲᱟ ᱠᱩᱲᱤ ᱠᱚ ᱤᱛᱩᱫ ᱟᱠᱚ ᱫᱚ᱾ ᱤᱧ ᱫᱚ ᱟᱢᱤᱧ ᱤᱛᱩᱫ ᱟᱢᱟ᱾ ᱚᱠᱟ ᱞᱮᱠᱟ? ᱚᱠᱟ ᱞᱮᱠᱟ? ᱦᱮᱸ? No, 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 no. ᱤᱠᱟᱹᱱ ᱟᱹᱫᱤᱧᱟ᱾ ᱦᱮᱸ? ᱮ ᱵᱟᱹᱵᱩ, ᱦᱮᱸ? ᱪᱮᱫᱟᱜ ᱮᱢ ᱨᱟᱜᱮᱜᱼᱟ? ᱪᱮᱫᱟᱜ ᱤᱧ ᱨᱟᱜᱮᱜᱼᱟ? ᱦᱮᱸ? ᱤᱧ ᱫᱚ, ᱦᱮᱸ? ᱦᱮᱸ, ᱟᱢ ᱫᱚ? ᱤᱧ ᱫᱩᱧ ᱡᱟᱶᱟᱭᱮᱱᱟ᱾